और तुम लोग बोलते कि भाई, हम आदिवासी लोग बढ़ क्यों नहीं रहे? मैं खुलेआम बोल रहा हूँ दोस्तों, इसके ऑडियंस भी गंवार है, तुम लोग खुद वीडियो से, इसके ऑडियंस भी गंवार है, तुम लोग खुद। प्रीति सोरेन उसके ऊपर मीन्स ये सब वीडियो बनाया जा रहा है, लेकिन तुम लोग भाई पैथेटिक पीपल मैन, मैं क्या ही बोलूँ, पैथेटिक पीपल मैन, मैं क्या ही बोलूँ। ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱱᱚᱣᱟ ᱟᱵᱚ ᱯᱷᱮᱥᱵᱩᱠ ᱯᱮᱡᱽ ᱨᱮ᱾ ᱵᱟᱨ ᱯᱮ ᱫᱤᱱ ᱠᱷᱚᱱ ᱱᱚᱣᱟ ᱟᱹᱰᱤ ᱴᱨᱮᱱᱰᱤᱝ ᱨᱮ ᱪᱟᱞᱟᱜ ᱠᱟᱱᱟ, ᱡᱟᱦᱟᱸ ᱫᱚ ᱧᱮᱞ ᱧᱟᱢᱚᱜ ᱠᱟᱱᱟ ᱮᱥᱴᱤ ᱦᱮᱨᱮᱞ ᱟᱨ ᱴᱩᱰᱩ ᱡᱤᱭᱟᱜ ᱠᱚᱱᱴᱨᱳᱵᱷᱟᱨᱥᱤ᱾ ᱱᱚᱣᱟ ᱥᱚᱢᱚᱥᱥᱟ ᱨᱮᱱᱟᱜ ᱢᱮᱱ ᱠᱟᱨᱚᱱ ᱫᱚ ᱚᱠᱟ ᱠᱟᱱᱟ ᱟᱨ ᱱᱚᱣᱟ ᱨᱮᱱᱟᱜ ᱥᱚᱢᱟᱫᱷᱟᱱ ᱫᱚ ᱚᱠᱟ ᱠᱟᱱᱟ, ᱱᱚᱣᱟ ᱥᱟᱱᱟᱢ ᱠᱤᱪᱷᱩ ᱵᱚᱱ ᱰᱤᱥᱠᱟᱥᱟ ᱱᱚᱣᱟ ᱵᱷᱤᱰᱤᱭᱳ ᱨᱮ᱾ ᱪᱚᱞᱚ ᱛᱟᱦᱚᱞᱮ ᱡᱟᱹᱥᱛᱤ ᱵᱟᱝ ᱢᱮᱱ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱚᱣᱟ ᱡᱟᱦᱟᱸ ᱠᱚᱱᱴᱨᱳᱵᱷᱟᱨᱥᱤ, ᱱᱚᱣᱟ ᱠᱚᱱᱴᱨᱳᱵᱷᱟᱨᱥᱤ ᱫᱚ ᱨᱟᱠᱟᱵ ᱞᱮᱱᱟ ᱮᱥᱴᱤ ᱦᱮᱨᱮᱞ ᱢᱤᱫᱴᱮᱱ ᱵᱷᱤᱰᱤᱭᱳᱭ ᱵᱮᱱᱟᱣ ᱞᱮᱫᱟ ᱯᱨᱤᱛᱤ ᱥᱚᱨᱮᱱᱟᱜ ᱵᱟᱨᱮᱛᱮ᱾ ᱚᱱᱮ ᱡᱮ ᱰᱨᱮᱥ ᱮ ᱦᱚᱨᱚᱜ ᱟᱠᱟᱫ, ᱦᱟᱛ ᱠᱟᱴᱟ ᱰᱨᱮᱥ ᱠᱚ, ᱚᱱᱟ ᱰᱨᱮᱥ ᱠᱚ ᱧᱮᱞ ᱠᱟᱛᱮᱫ ᱜᱮ ᱠᱟᱹᱴᱤᱡ ᱨᱳᱥᱴ ᱵᱟᱲᱟ ᱞᱮᱫᱮᱭᱟ᱾ ᱛᱟᱦᱚᱞᱮ ᱚᱱᱟ ᱠᱚ ᱧᱮᱞ ᱠᱟᱛᱮᱫ ᱴᱩᱰᱩ ᱡᱤ ᱫᱚ ᱨᱤᱯᱞᱟᱭ ᱵᱷᱤᱰᱤᱭᱳᱭ ᱩᱜᱩ ᱠᱮᱫᱟ ᱮᱥᱴᱤ ᱦᱮᱨᱮᱞᱟᱜ ᱵᱟᱨᱮᱛᱮ᱾ ᱟᱨ ᱴᱩᱰᱩ ᱡᱤ ᱪᱮᱫ ᱠᱚᱭ ᱢᱮᱱ ᱮᱫᱟ ᱚᱱᱟ ᱜᱮᱵᱚᱱ ᱟᱸᱡᱚᱢᱟ ᱦᱟᱸᱜ᱾ ᱟᱨ ᱩᱱᱤ ᱜᱮ ᱛᱮᱦᱮᱧ ᱫᱚ ᱨᱤᱯᱞᱟᱭ ᱵᱚᱱ ᱮᱢᱟᱭᱟ, ᱟᱨ ᱮᱥᱴᱤ ᱦᱮᱨᱮᱞ ᱦᱚᱸ ᱠᱤᱪᱷᱩ ᱨᱤᱯᱞᱟᱭ ᱵᱚᱱ ᱮᱢᱟᱭᱟ ᱦᱟᱸᱜ ᱢᱩᱪᱟᱹᱫ ᱥᱮᱫ᱾ आप लोग खुद बताओ कि ये ड्रेस में दिक्कत क्या है? बहुत सारे ऐसे लोग हैं जो कॉस्प्ले करते हैं, गॉडेस वगैरह सबका अटायर पहनते हैं और इंस्टाग्राम पे दिखाते हैं लोगों को, और इन्होंने तो बहुत ही डिसेंट कपड़ा पहना है भाई, फिर भी तुम इसको इतना गंदे तरह से सेक्स ᱢᱮᱱ ᱮᱫᱟᱭ ᱡᱮ ᱦᱚᱸᱜᱼᱚ ᱱᱟ ᱠᱚ ᱰᱨᱮᱥ ᱨᱮ ᱪᱮᱫ ᱮᱢᱚᱱ ᱯᱨᱚᱵᱞᱮᱢ ᱢᱮᱱᱟᱜ ᱛᱮ ᱟᱵᱚ ᱫᱚ ᱵᱮᱥᱤ ᱜᱟᱭ ᱨᱮ ᱞᱟᱜᱟᱣ ᱵᱚᱱᱟ, ᱢᱚᱱᱮ ᱨᱮ ᱞᱟᱜᱟᱣ ᱵᱚᱱᱟ᱾ ᱠᱟᱨᱚᱱ ᱫᱚ ᱦᱩᱭᱩᱜ ᱠᱟᱱᱟ, ᱢᱮᱱ ᱮᱫᱟᱭ ᱡᱮ ᱡᱟᱦᱟᱸᱭ ᱮᱥᱴᱤ ᱦᱮᱨᱟᱞ ᱠᱟᱱᱟᱭ, ᱥᱟᱲᱟᱠ ᱪᱷᱟᱯ ᱠᱟᱱᱟᱭ, ᱩᱱᱤ ᱛᱚ ᱢᱤᱫᱴᱮᱱ ᱥᱟᱲᱟᱠ ᱪᱷᱟᱯ ᱠᱟᱱ ᱜᱮᱭᱟᱭ, ᱠᱤᱱᱛᱩ ᱟᱡᱨᱮᱱ ᱡᱟᱦᱟᱸᱭ ᱚᱰᱤᱭᱮᱱᱥ ᱠᱟᱱᱟ ᱠᱚ, ᱡᱟᱦᱟᱸᱭ ᱟᱡᱨᱮᱱ ᱯᱷᱚᱞᱳᱣᱟᱨ, ᱞᱟᱹᱭᱫᱟᱭ ᱚᱰᱤᱭᱮᱱᱥ ᱵᱷᱤ ᱜᱟᱣᱟᱨ ᱦᱮ, ᱢᱟᱱᱮ ᱥᱟᱱᱛᱟᱲ ᱦᱩᱭ ᱠᱟᱛᱮ ᱦᱤᱱᱫᱤ ᱛᱮ ᱵᱷᱤᱰᱤᱭᱳᱭ ᱵᱮᱱᱟᱣ ᱮᱫᱟ, ᱥᱟᱶᱛᱟ ᱥᱚᱢᱟᱡᱽ ᱥᱩᱥᱟᱹᱨ ᱞᱟᱹᱜᱤᱫ ᱮ ᱠᱩᱨᱩᱢᱩᱴᱩᱭᱮᱫᱟ ᱦᱤᱱᱫᱤ ᱛᱮ ᱨᱚᱲ ᱠᱟᱛᱮ᱾ ᱦᱤᱱᱫᱤ ᱵᱟᱞᱟᱢ ᱵᱩᱡᱷᱟᱹᱣᱮᱫ ᱠᱚᱣᱟ ᱥᱮ ᱥᱟᱱᱛᱟᱲ ᱠᱚᱢ ᱵᱩᱡᱷᱟᱹᱣᱮᱫ ᱠᱚᱣᱟ? ᱵᱚᱠᱟ, ᱥᱟᱱᱛᱟᱲ ᱵᱩᱡᱷᱟᱹᱣ ᱫᱚ ᱟᱞᱚᱢ ᱪᱟᱞᱟᱜᱼᱟ ᱦᱤᱱᱫᱤ ᱵᱟᱞᱟ ᱨᱚᱲ ᱠᱟᱛᱮ ᱫᱚ᱾ ᱵᱚᱲᱚ ᱵᱚᱲᱚ ᱵᱷᱟᱥᱚᱱ ᱮᱢ ᱠᱟᱛᱮ ᱫᱚ ᱥᱟᱱᱛᱟᱲ ᱠᱚᱫᱚ ᱟᱞᱚᱢ ᱵᱩᱡᱷᱟᱹᱣ ᱠᱚᱣᱟ᱾ ᱥᱟᱱᱛᱟᱲᱟᱜ ᱠᱟᱞᱪᱟᱨ ᱟᱹᱨᱤᱪᱟᱹᱞᱤ ᱟᱢ ᱡᱚᱜᱟᱣ ᱫᱚᱦᱚ ᱠᱟᱛᱮ ᱟᱢ ᱢᱮᱱ ᱢᱮ᱾ ᱦᱤᱱᱫᱤ ᱛᱮ ᱨᱚᱲ ᱠᱟᱛᱮ ᱦᱚᱲ ᱵᱩᱡᱷᱟᱹᱣ ᱮᱢ ᱠᱩᱨᱩᱢᱩᱴᱩ ᱟᱠᱟᱫ, ᱵᱤᱨᱟᱴ ᱦᱤᱱᱫᱤᱢ ᱥᱮᱬᱟ ᱟᱠᱟᱫᱟ, ᱵᱤᱨᱟᱴ ᱦᱤᱱᱫᱤᱢ ᱵᱟᱲᱟᱭ ᱟᱠᱟᱫᱟ᱾ ᱟᱵᱚᱣᱟᱜ ᱨᱚᱲ ᱵᱟᱧᱪᱟᱣ ᱢᱮ ᱞᱟᱦᱟ, ᱨᱚᱲ ᱵᱟᱧᱪᱟᱣ ᱢᱮ, ᱟᱲᱟᱝ ᱵᱟᱧᱪᱟᱣ ᱢᱮ, ᱛᱟᱨᱯᱚᱨᱮ ᱟᱢ ᱵᱩᱡᱷᱟᱹᱣ ᱮᱢ ᱪᱟᱞᱟᱜᱼᱟ᱾ ᱥᱟᱶᱛᱟ ᱥᱚᱢᱟᱡᱽ ᱨᱮ ᱡᱚᱠᱷᱚᱱ ᱠᱩᱲᱤ ᱜᱤᱫᱟᱹᱨ ᱠᱚᱠᱚ ᱪᱷᱟᱯᱨᱟ ᱪᱷᱟᱯᱨᱤᱜ ᱠᱟᱱᱟ, ᱩᱱ ᱥᱚᱢᱚᱭ ᱚᱱᱟ ᱠᱚ ᱵᱟᱨᱮᱛᱮ ᱪᱮᱫᱟᱜ ᱵᱟᱢ ᱢᱮᱱᱫᱟ? ᱡᱟᱦᱟᱸᱭ ᱚᱱᱠᱟ ᱞᱮᱠᱟ ᱪᱷᱟᱯᱨᱟ ᱪᱷᱟᱯᱨᱤ ᱠᱚ ᱵᱮᱱᱟᱣᱮᱫ ᱠᱚᱣᱟ, ᱡᱟᱦᱟᱸᱭ ᱩᱱᱠᱩ ᱠᱚᱨᱮᱱ ᱟᱭᱳᱼᱵᱟᱵᱟ ᱠᱟᱱᱟ ᱠᱚ, ᱡᱟᱦᱟᱸᱭ ᱚᱱᱠᱟ ᱞᱮᱠᱟᱱᱟᱜ ᱰᱨᱮᱥ ᱠᱚ ᱦᱚᱨᱚᱜ ᱮᱫᱟ, ᱠᱟᱴᱟ ᱠᱟᱴᱟ ᱰᱨᱮᱥ ᱠᱚ, ᱩᱱᱠᱩ ᱨᱮᱱ ᱟᱭᱳᱼᱵᱟᱵᱟ ᱚᱱᱟᱨᱮ ᱥᱟᱥᱚᱱ ᱞᱟᱹᱠᱛᱤ ᱛᱟᱦᱮᱸ ᱠᱟᱱᱟ ᱥᱮ ᱵᱟᱝ? ᱛᱟᱦᱚᱞᱮ ᱩᱱᱠᱩ ᱪᱮᱫᱟᱜ ᱵᱟᱝ ᱠᱚ ᱵᱩᱡᱷᱟᱹᱣᱮᱫ ᱠᱚᱣᱟ? ᱨᱳᱥᱴᱟᱨ ᱠᱚ ᱪᱮᱫᱟᱜ ᱚᱱᱟᱨᱮ ᱠᱟᱫᱟᱢ ᱞᱟᱜᱟᱣ ᱦᱩᱭᱩᱜ ᱠᱟᱱ ᱛᱟᱠᱚᱣᱟ? ᱪᱮᱫᱟᱜ ᱚᱱᱟᱨᱮ ᱨᱚᱲ ᱞᱟᱜᱟᱣ ᱟᱠᱚ ᱠᱟᱱᱟ ᱨᱳᱥᱴᱟᱨ ᱠᱚ? ᱡᱟᱦᱟᱸᱭ ᱪᱷᱟᱯᱨᱟ ᱪᱷᱟᱯᱨᱤ ᱯᱟᱹᱣᱨᱟᱹ ᱧᱩ ᱠᱟᱛᱮᱫ ᱠᱚ ᱜᱤᱛᱤᱡ ᱵᱟᱲᱟᱭ ᱠᱟᱱᱟ, ᱠᱚᱲᱟ ᱜᱤᱫᱽᱨᱟᱹ ᱥᱟᱞᱟᱜ ᱠᱚ ᱵᱟᱹᱲᱤᱡ ᱵᱟᱹᱲᱤᱡ ᱮᱠᱴᱤᱵᱷᱤᱴᱤ ᱠᱚ ᱩᱫᱩᱜ ᱮᱫᱟ, ᱦᱟᱱᱟ ᱱᱤᱭᱟᱹ ᱠᱚ ᱩᱫᱩᱜ ᱵᱟᱲᱟᱭᱮᱫᱟ, ᱚᱱᱟ ᱥᱟᱥᱚᱱ ᱞᱟᱹᱜᱤᱫ ᱟᱠᱚᱨᱮᱱ ᱟᱭᱳᱼᱵᱟᱵᱟ ᱪᱮᱫᱟᱜ ᱵᱟᱝ ᱠᱚ ᱢᱮᱱ ᱫᱟᱲᱮᱭᱟᱜ ᱠᱟᱱᱟ? ᱥᱮ ᱟᱠᱚ ᱟᱛᱳ ᱦᱚᱲ ᱪᱮᱫᱟᱜ ᱵᱟᱝ ᱠᱚ ᱢᱮᱱ ᱫᱟᱲᱮᱭᱟᱜ ᱠᱟᱱᱟ? ᱩᱱᱠᱩ ᱠᱩᱲᱤ ᱦᱚᱲ ᱨᱮᱱ ᱟᱛᱳ ᱦᱚᱲ ᱥᱮ ᱟᱭᱳᱼᱵᱟᱵᱟ ᱪᱮᱫᱟᱜ ᱵᱟᱝ ᱠᱚ ᱵᱟᱨᱚᱱᱮᱫ ᱠᱚᱣᱟ ᱡᱮ ᱱᱚᱝᱠᱟ ᱞᱮᱠᱟ ᱫᱚ ᱟᱞᱚᱯᱮ ᱠᱟᱹᱢᱤᱭᱟ, ᱯᱟᱹᱣᱨᱟᱹ ᱦᱟᱺᱰᱤ ᱟᱞᱚᱯᱮ ᱧᱩ ᱵᱟᱲᱟᱭᱟ? ᱧᱩ ᱵᱟᱲᱟᱭ ᱯᱮ, ᱫᱟᱱᱟᱝ ᱨᱮ ᱧᱩ ᱵᱟᱲᱟᱭ ᱯᱮ᱾ ᱥᱳᱥᱟᱞ ᱢᱤᱰᱤᱭᱟ ᱨᱮ ᱪᱮᱫᱟᱜ ᱯᱮ ᱧᱩ ᱵᱟᱲᱟᱭᱮᱫᱟ? ᱥᱳᱥᱟᱞ ᱢᱤᱰᱤᱭᱟ ᱨᱮ ᱪᱮᱫᱟᱜ ᱯᱮ ᱩᱫᱩᱜ ᱵᱟᱲᱟᱭᱮᱫᱟ? ᱮᱥᱴᱤ ᱦᱮᱨᱟᱞ ᱥᱟᱲᱟᱠ ᱪᱷᱟᱯᱮ ᱦᱩᱭ ᱫᱟᱲᱮᱭᱟᱜᱼᱟ, ᱠᱤᱱᱛᱩ ᱩᱱᱤ ᱦᱚᱸ ᱥᱟᱶᱛᱟ ᱥᱚᱢᱟᱡᱽ ᱨᱮᱱᱟᱜ ᱱᱟᱯᱟᱭ ᱜᱮ ᱠᱟᱹᱢᱤᱭᱮᱫᱟᱭ᱾ तुमको थोड़ा सा शर्म आता है कि नहीं? मैंने इसका सारा वीडियोस देखा। शर्म आया कि नहीं बोल रहा है। शर्म की बात क्या है साला, सभी दुनिया ये ऐसा ही हो गया। शर्म क्या है? शर्म की बात मत कर अब। ऑडियंस को गाली मत दे। हिंदी में बात कर रहा है, बहुत महान हो गया तू चिमकंडी। हिंदी में बात कर, लेकिन हमारा जो कल्चर है, हमारा जो आरिचाली है, वो संभाल कर रखना चाहिए। गाली तो देना नहीं चाहता हूँ, लेकिन एसटी हेरल का ऑडियंस को गाली क्यों दे रहा है भाई? एसटी हेरल को गाली देना, एसटी हेरल का ऑडियंस को गाली देने का क्या मतलब है? एसटी हेरल का वीडियो सभी देखता है, बड़ा बड़ा लोग भी देखता है। ऑडियंस का क्या गलती है? रोड साइड में गलत काम करते हो और बोलते हो कोई भी ना देखे, ऐसा कभी होगा क्या? रोड साइड में क्यों गलत काम करते हो भाई? ये तेरे को सोचना चाहिए पहले। रोड साइड में ऐसा काम करूँगा तो लोग मेरे को देखेंगे। एग्जाम्पल दे रहा हूँ मैं। सोशल मीडिया में जो वीडियो वायरल होता है वो सभी लोग देखता है। ऑडियंस को गाली देना नहीं चाहिए था, ये बात को समझ लो। प्रीति सोरेन के जानता हूँ, ना मैं किसी को जानता हूँ, लेकिन प्रीति सोरेन के जानता हूँ, ना मैं किसी को जानता हूँ, लेकिन जितना मुझे पता है कि ये प्रीति सोरेन एल्बम वगैरह में काम करती है। और शर्म तो तुम लोग को आना चाहिए जो भी इसके को एक्टर्स है। भाई, तुम लोग तो कुछ बोल नहीं रहे हो, मतलब क्यों बोलेंगे भाई, ये लोग के फॉलोअर्स कम हो जाएंगे। मैं किसी को टारगेट नहीं कर रहा हूँ, लेकिन भाई तुम लोग को थोड़ा बहुत स्टैंड लेना चाहिए। मीन्स अपने जो को एक्टर्स हैं प्रीति सोरेन, उसके ऊपर मीन्स ये सब वीडियो बनाया जा रहा है, लेकिन तुम लोग भाई पैथेटिक पीपल मैन, मैं क्या ही बोलूँ। और अगर पैथेटिक पीपल मैन, मैं क्या ही बोलूँ। और अगर ᱟᱨ ᱱᱚᱰᱮ ᱩᱱᱠᱩ ᱯᱨᱤᱛᱤ ᱨᱮᱱ ᱡᱟᱦᱟᱸᱭ ᱠᱳ ᱮᱠᱴᱟᱨ ᱠᱚ ᱢᱮᱱᱟᱜ ᱠᱚᱣᱟ, ᱡᱟᱦᱟᱸᱭ ᱩᱱᱠᱩ ᱠᱚᱨᱮᱱ ᱡᱟᱦᱟᱸᱭ ᱮᱠᱴᱚᱨ ᱠᱚ ᱢᱮᱱᱟᱜ ᱠᱚᱣᱟ ᱟᱨᱚ, ᱩᱱᱠᱩ ᱠᱚᱦᱚᱸᱭ ᱢᱮᱛᱟᱣ ᱠᱟᱱᱟ 30 ᱯᱤᱯᱮᱞ ᱢᱮᱱ, 30 ᱯᱤᱯᱮᱞ ᱢᱮᱱ ᱫᱚ ᱪᱮᱫ ᱦᱩᱭᱩᱜᱼᱟ? ᱥᱮ ᱰᱟᱨᱴᱤ ᱯᱤᱯᱮᱞ ᱢᱮᱱᱮ ᱢᱮᱱᱫᱟ᱾ ᱰᱟᱨᱴᱤ ᱯᱤᱯᱮᱞ ᱢᱮᱱ ᱨᱮᱱᱟᱜ ᱢᱟᱱᱮ ᱫᱚ ᱦᱩᱭᱩᱜ ᱠᱟᱱᱟ ᱱᱚᱝᱨᱟ ᱦᱚᱲ, ᱱᱚᱝᱨᱟ ᱢᱟᱱᱮ ᱚᱵᱷᱚᱫᱨᱚ ᱦᱚᱲ᱾ ᱢᱟᱱᱮ ᱠᱳ ᱮᱠᱴᱟᱨ ᱠᱚ ᱟᱢ ᱚᱵᱷᱚᱫᱨᱚ ᱦᱚᱲᱮᱢ ᱢᱮᱱ ᱫᱟᱲᱮᱭᱟᱠᱚᱣᱟ? ᱟᱢᱟᱜ ᱢᱮᱱ ᱨᱮᱱᱟᱜ ᱢᱟᱱᱮ ᱫᱚ ᱪᱮᱫ ᱛᱟᱢ? आपका बोलने का मतलब क्या है? 30 पीपल मैन या डर्टी पीपल मैन, ये पहले क्लियर करो भाई। किसी को ऐसे करके इंसल्ट मत कीजिए। सभी लोग खुद का जगह में ठीक ठाक ही है, तू ठीक रहे पहले। सभी को गलत बता के तू खुद को बहुत महान समझ रहा है, तू खुद को बहुत समझदार लोग समझ रहा है। सभी को गाली देके खुद महान हो रहा है, ऐसा मत बोला कर भाई। किसी को बोलना है ना, अच्छे से प्यार से बोलना चाहिए। ऐसे गाली देके बोलने का कोई ज़रूरत नहीं है। ᱥᱟᱱᱟᱢ ᱦᱚᱲ ᱜᱮ ᱞᱟᱹᱭ ᱛᱟᱵᱚᱱ ᱯᱮ, ᱡᱟᱦᱟᱸ ᱮᱥᱴᱤ ᱦᱮᱨᱟᱞ ᱮ ᱮᱜᱮᱨ ᱠᱟᱫᱮᱭᱟ, ᱚᱱᱟ ᱫᱚ ᱴᱷᱤᱠᱮ ᱠᱟᱹᱢᱤ ᱠᱟᱫᱟ ᱥᱮ ᱯᱨᱤᱛᱤ ᱥᱟᱯᱳᱨᱴ ᱠᱟᱛᱮ ᱴᱷᱤᱠᱮ ᱠᱟᱹᱢᱤ ᱠᱟᱫᱟ, ᱥᱮ ᱮᱥᱴᱤ ᱦᱮᱨᱟᱞ ᱨᱮᱱ ᱯᱷᱮᱱ ᱯᱷᱚᱞᱳᱣᱟᱨ ᱩᱱᱠᱩ ᱠᱚ ᱮᱜᱮᱨ ᱠᱟᱛᱮ ᱴᱷᱤᱠᱮ ᱠᱟᱹᱢᱤ ᱠᱟᱫᱟ, ᱥᱮ ᱯᱨᱤᱛᱤ ᱨᱮᱱ ᱠᱳ ᱮᱠᱴᱟᱨ ᱠᱚ ᱚᱱᱠᱟ 30 ᱯᱤᱯᱮᱞ ᱢᱮᱱ ᱥᱮ ᱰᱟᱨᱴᱤ ᱯᱤᱯᱮᱞ ᱢᱮᱱ ᱢᱮᱱ ᱠᱟᱛᱮ ᱴᱷᱤᱠᱮ ᱠᱟᱹᱢᱤ ᱠᱟᱫᱟ? ᱢᱟᱱᱮ ᱮᱢᱚᱱ ᱵᱷᱟᱵᱛᱮ ᱨᱚᱲ ᱠᱟᱫᱟᱭ, ᱟᱸᱡᱚᱢ ᱛᱟᱯᱮ ᱠᱟᱹᱴᱤᱡ᱾ और तुम लोग बोलते हैं कि भाई हम आदिवासी लोग बढ़ क्यों नहीं रहे? मैं खुलेआम बोल रहा हूँ दोस्तों, इसके ऑडियंस भी गंवार है। तुम लोग खुद से इंसान बोल रहा हूँ दोस्तों, इसके ऑडियंस भी गंवार है। तुम लोग खुद से प्रीति सोरेन ने उसके ऊपर मीन्स ये सब वीडियो बनाया जा रहा है, लेकिन तुम लोग भाई पैथेटिक पीपल मैन, क्या मैं क्या ही बोलूँ। और अगर ᱢᱟᱱᱮ ᱤᱱᱥᱟᱞᱴ ᱞᱮᱠᱟ, ᱢᱟᱱᱮ ᱟᱡ ᱫᱚ ᱵᱤᱨᱟᱴ ᱢᱚᱦᱟᱱ, ᱡᱷᱚᱛᱚ ᱜᱮ ᱪᱤᱢᱠᱟᱱᱰᱤ ᱦᱚᱲ ᱢᱮᱱᱟᱜ ᱠᱚᱣᱟ ᱱᱚᱰᱮ ᱫᱚ, ᱫᱤᱥᱚᱢ ᱨᱮ ᱡᱷᱚᱛᱚ ᱜᱮ ᱪᱤᱢᱠᱟᱱᱰᱤ ᱜᱟᱱᱰᱩ ᱦᱚᱲ ᱢᱮᱱᱟᱜ ᱠᱚᱣᱟ᱾ ᱥᱟᱱᱟᱢ ᱫᱤᱥᱚᱢ ᱦᱚᱲ ᱠᱚ ᱞᱟᱹᱭ ᱛᱟᱵᱚᱱ ᱯᱮ, ᱴᱩᱰᱩ ᱡᱤ ᱴᱷᱤᱠᱮ ᱠᱟᱹᱢᱤ ᱠᱟᱫᱟ ᱥᱮ ᱮᱥᱴᱤ ᱦᱮᱨᱟᱞ ᱴᱷᱤᱠᱮ ᱠᱟᱹᱢᱤ ᱠᱟᱫᱟ ᱥᱮ ᱯᱨᱤᱛᱤ ᱴᱷᱤᱠᱮ ᱠᱟᱹᱢᱤ ᱠᱟᱫᱟ ᱚᱱᱠᱟ ᱞᱮᱠᱟᱱᱟᱜ ᱰᱨᱮᱥ ᱦᱚᱨᱚᱜ ᱠᱟᱛᱮ? ᱟᱨ ᱚᱱᱟ ᱥᱟᱶᱛᱮ ᱯᱟᱜᱽᱞᱤ ᱠᱩᱲᱤ ᱦᱚᱸᱭ ᱡᱩᱴᱟᱹᱣ ᱠᱟᱱᱟ᱾ ᱩᱱᱤ ᱦᱚᱸ ᱵᱤᱨᱟᱴ ᱵᱮᱯᱟᱨ ᱟᱠᱟᱫᱟᱭ, ᱢᱚᱱᱮᱭᱮᱫᱟᱭ ᱡᱮ ᱤᱧ ᱫᱚ ᱵᱤᱨᱟᱴ ᱮᱠᱫᱚᱢ ᱠᱩᱲᱤᱭᱟᱹᱣ ᱠᱟᱹᱱᱟᱹᱧ, ᱵᱤᱨᱟᱴ ᱵᱮᱯᱟᱨ ᱛᱤᱧ᱾ ᱠᱚᱲᱟ ᱨᱳᱥᱴᱟᱨ ᱠᱚ ᱮᱜᱮᱨᱮᱫ ᱠᱚᱣᱟ, ᱟᱡ ᱠᱩᱲᱤ ᱨᱳᱥᱴᱟᱨ ᱦᱩᱭ ᱠᱟᱛᱮᱫ ᱩᱱᱟᱹᱜ ᱵᱟᱹᱲᱤᱡ ᱵᱟᱹᱲᱤᱡ ᱮ ᱨᱚᱲ ᱮᱫᱟ, ᱢᱟᱱᱮ ᱡᱟᱨ ᱡᱚᱱᱱᱚ ᱩᱱᱤᱭᱟᱜ ᱵᱷᱤᱰᱤᱭᱳ ᱠᱞᱤᱯ ᱵᱟᱹᱧ ᱦᱟᱛᱟᱣ ᱫᱟᱲᱮᱭᱟᱜ ᱠᱟᱱᱟ᱾ ᱢᱟᱱᱮ ᱮᱢᱚᱱ ᱵᱟᱹᱲᱤᱡ ᱵᱟᱹᱲᱤᱡ ᱨᱚᱲ ᱛᱟᱭ, ᱠᱩᱲᱤ ᱦᱩᱭ ᱠᱟᱛᱮᱫ᱾ ᱠᱩᱲᱤ ᱜᱤᱫᱽᱨᱟᱹ ᱴᱷᱮᱱ ᱜᱮ ᱢᱟᱹᱱ ᱥᱚᱢᱢᱟᱱ ᱫᱚ ᱛᱟᱦᱮᱱᱟ ᱠᱚ ᱢᱮᱱᱟ, ᱠᱩᱲᱤ ᱜᱮ ᱠᱚᱲᱟᱣ ᱟᱠᱟᱱᱟᱭ᱾ ᱢᱟᱱᱮ ᱵᱚᱱ ᱵᱩᱡᱽ ᱫᱟᱲᱮᱭᱟᱜ ᱠᱟᱱᱟ ᱛᱤᱱᱟᱹᱜ ᱰᱮᱧᱡᱟᱨ ᱡᱟᱭᱜᱟ ᱨᱮᱵᱚᱱ ᱵᱚᱥᱚᱵᱟᱥ ᱮᱫᱟ᱾ ᱠᱚᱲᱟ ᱨᱳᱥᱴᱟᱨ ᱠᱚ ᱮᱜᱮᱨᱮᱫ ᱠᱚᱣᱟ, ᱟᱨ ᱱᱤᱡᱮᱨᱟᱜ ᱫᱚ ᱛᱤᱱᱟᱹᱜ ᱡᱩᱛ ᱢᱮᱱᱟᱜ ᱛᱟᱭᱟ? ᱟᱨ ᱱᱤᱡᱮ ᱫᱚ ᱪᱤᱞᱤ ᱠᱟᱱᱟ? ᱨᱳᱥᱴᱟᱨ ᱫᱚ ᱵᱟᱝ ᱠᱟᱱᱟᱭ ᱥᱮ ᱪᱮᱫ? ᱚᱱᱠᱟ ᱞᱮᱠᱟ ᱵᱟᱹᱲᱤᱡ ᱵᱟᱹᱲᱤᱡ ᱟᱱᱟᱯ ᱥᱟᱱᱟᱯ ᱮ ᱮᱜᱮᱨ ᱮᱫᱟ᱾ ᱱᱤᱡᱮ ᱞᱟᱦᱟ ᱥᱩᱫᱷᱨᱟᱹᱜ ᱢᱮ ᱟᱢ ᱯᱟᱜᱽᱞᱤ ᱠᱩᱲᱤ, ᱛᱟᱨᱯᱚᱨ ᱦᱚᱲᱮᱢ ᱥᱩᱫᱷᱨᱟᱹᱣ ᱠᱚᱣᱟ᱾ ᱚᱠᱟᱨᱮ ᱢᱩᱥᱞᱟᱹ ᱠᱚᱲᱟ ᱥᱟᱞᱟᱜ ᱟᱹᱪᱩᱨ ᱵᱟᱲᱟᱜᱼᱟ᱾ ᱱᱤᱡᱮ ᱞᱟᱦᱟ ᱥᱩᱫᱷᱨᱟᱹᱣ ᱞᱮᱱ ᱢᱮ, ᱛᱟᱨᱯᱚᱨ ᱥᱟᱶᱛᱟ ᱥᱚᱢᱟᱡᱽ ᱮᱢ ᱥᱩᱥᱟᱹᱨᱟ, ᱛᱟᱨᱯᱚᱨᱮ ᱨᱳᱥᱴᱟᱨ ᱠᱚᱢ ᱥᱩᱫᱷᱨᱟᱹᱣ ᱠᱚᱣᱟ᱾ ᱥᱚᱵᱷᱟᱵᱽ ᱠᱟᱹᱴᱤᱡ ᱵᱟᱜᱟᱣ ᱛᱟᱢ, ᱨᱚᱲ ᱠᱚ ᱠᱟᱹᱴᱤᱡ ᱡᱩᱛ ᱥᱟᱺᱦᱤᱡ ᱨᱚᱲ ᱢᱮ᱾ ᱩᱱᱟᱹᱜ ᱵᱟᱹᱲᱤᱡ ᱵᱟᱹᱲᱤᱡ ᱫᱚ ᱟᱞᱚᱢ ᱨᱚᱲᱟ, ᱠᱩᱲᱤ ᱦᱩᱭ ᱠᱟᱛᱮ ᱠᱟᱹᱴᱤᱡ ᱞᱟᱡᱟᱣ ᱫᱚᱦᱚᱭ ᱢᱮ᱾ ᱠᱩᱲᱤ ᱦᱚᱯᱚᱱᱟᱜ ᱢᱟᱹᱱ ᱥᱚᱢᱢᱟᱱ ᱫᱚᱦᱚᱭ ᱢᱮ᱾ ᱠᱩᱲᱤ ᱦᱚᱯᱚᱱ ᱠᱟᱱᱟᱢ ᱡᱮᱦᱮᱛᱩ, ᱠᱩᱲᱤ ᱦᱚᱯᱚᱱ ᱠᱟᱱᱟᱢ, ᱠᱩᱲᱤ ᱦᱚᱯᱚᱱᱟᱜ ᱢᱟᱹᱱ ᱥᱚᱢᱢᱟᱱ ᱫᱚᱢ ᱪᱟᱵᱟᱭᱮᱫ ᱜᱮᱭᱟ, ᱚᱱᱟ ᱥᱟᱶᱛᱮ ᱥᱟᱱᱟᱢ ᱫᱤᱥᱚᱢ ᱨᱮᱱ ᱠᱩᱲᱤ ᱠᱚᱣᱟᱜ ᱢᱟᱹᱱ ᱥᱚᱢᱢᱟᱱᱮᱢ ᱪᱟᱵᱟᱭᱮᱫᱟ᱾ ᱪᱮᱫ ᱯᱨᱚᱢᱟᱱ ᱥᱟᱱᱟᱭᱮᱫ ᱢᱮᱭᱟ? ᱪᱮᱫ ᱥᱟᱹᱵᱤᱛ ᱥᱟᱱᱟᱭᱮᱫ ᱢᱮᱭᱟ ᱚᱱᱠᱟ ᱞᱮᱠᱟ ᱵᱟᱹᱲᱤᱡ ᱨᱚᱲ ᱠᱟᱛᱮᱫ? ᱟᱢᱨᱮᱱ ᱟᱭᱳᱼᱵᱟᱵᱟ ᱪᱤᱠᱟᱹ ᱠᱟᱛᱮᱫ ᱟᱢ ᱱᱚᱝᱠᱟ ᱞᱮᱠᱟ ᱥᱟᱯᱳᱨᱴ ᱠᱚ ᱮᱢᱟᱢ ᱠᱟᱱᱟ? ᱟᱯᱮ ᱟᱹᱛᱩ ᱦᱚᱲ ᱪᱤᱠᱟᱹᱛᱮ ᱯᱟᱨᱢᱤᱥᱚᱱ ᱠᱚ ᱮᱢᱟᱢ ᱠᱟᱱᱟ ᱱᱚᱝᱠᱟ ᱞᱮᱠᱟ ᱡᱟᱦᱟᱸ ᱢᱚᱱ ᱛᱟᱢ ᱨᱚᱲ ᱜᱤᱰᱤᱭᱟ? ᱦᱮᱸ, ᱨᱚᱲ ᱢᱮ, ᱠᱤᱱᱛᱩ ᱞᱤᱢᱤᱴ ᱨᱮ ᱨᱚᱲ ᱢᱮ᱾ ᱯᱨᱚᱛᱤᱴᱤ ᱨᱚᱲ ᱨᱮᱜᱮ ᱟᱢᱟᱜ ᱫᱚ ᱵᱟᱹᱲᱤᱡ ᱠᱟᱛᱷᱟ ᱜᱮ ᱩᱰᱩᱠᱚᱜ ᱠᱟᱱ ᱛᱟᱢᱟ᱾ ᱟᱹᱰᱤ ᱵᱟᱹᱲᱛᱤ ᱵᱤᱨᱟᱹᱴ ᱢᱚᱦᱟᱱᱮᱢ ᱢᱚᱱᱮᱣ ᱠᱟᱱᱟ᱾ ᱟᱢ ᱧᱮᱞ ᱠᱟᱛᱮᱫ ᱠᱩᱲᱤ ᱜᱤᱫᱽᱨᱟᱹ ᱠᱚ ᱪᱮᱫ ᱥᱤᱠᱠᱷᱟᱹ ᱠᱚ ᱧᱟᱢᱟ? ᱟᱢ ᱞᱮᱠᱟ ᱠᱚ ᱢᱮᱱᱟᱜᱼᱟ᱾ ᱡᱟᱦᱟᱸ ᱛᱤᱱᱟᱹᱜ ᱟᱢᱨᱮᱱ ᱚᱰᱤᱭᱮᱱᱥ ᱠᱚ ᱢᱮᱱᱟᱜ ᱠᱚᱣᱟ, ᱠᱩᱲᱤ ᱜᱤᱫᱽᱨᱟᱹ ᱚᱰᱤᱭᱮᱱᱥ ᱠᱚ, ᱩᱱᱠᱩ ᱠᱚᱦᱚᱸ ᱚᱱᱠᱟ ᱞᱮᱠᱟ ᱠᱚ ᱛᱳᱭᱨᱤᱜᱼᱟ ᱟᱢ ᱧᱮᱞᱛᱮ᱾ ᱪᱷᱟᱯᱨᱟ ᱪᱷᱟᱯᱨᱤ ᱠᱚᱲᱟ ᱥᱟᱞᱟᱜ ᱵᱤᱨᱟᱹᱴ ᱢᱚᱦᱟᱱ ᱠᱚ ᱩᱫᱩᱜ ᱵᱟᱲᱟᱜᱼᱟ, ᱵᱤᱨᱟᱹᱴ ᱮᱠᱥᱮᱱ ᱠᱚ ᱩᱫᱩᱜ ᱵᱟᱲᱟᱭᱟ ᱟᱨ ᱠᱚ ᱨᱮᱯᱮᱫ ᱠᱚᱣᱟ᱾ ᱠᱩᱲᱤ ᱜᱤᱫᱽᱨᱟᱹ ᱵᱮᱥᱤ ᱚᱦᱚᱝᱠᱟᱨ ᱫᱚ ᱵᱟᱝ ᱵᱷᱟᱜᱮ ᱛᱟᱠᱚᱣᱟ, ᱵᱮᱥᱤ ᱮᱴᱤᱴᱤᱭᱩᱰ ᱦᱚᱸ ᱩᱫᱩᱜ ᱵᱟᱝ ᱜᱟᱱᱚᱜᱼᱟ ᱠᱩᱲᱤ ᱜᱤᱫᱽᱨᱟᱹ ᱦᱚᱲ ᱫᱚ᱾ ᱵᱷᱚᱫᱨᱚ ᱛᱟᱦᱮᱱ ᱞᱟᱹᱠᱛᱤ ᱢᱮᱱᱟᱜᱼᱟ, ᱠᱤᱱᱛᱩ ᱵᱷᱚᱫᱨᱚᱢ ᱛᱟᱦᱮᱱᱟ, ᱫᱚᱢᱮ ᱵᱷᱚᱫᱨᱚ ᱦᱚᱸ ᱵᱟᱝ, ᱞᱤᱢᱤᱴ ᱨᱮ ᱛᱟᱦᱮᱱ ᱦᱩᱭᱩᱜᱼᱟ᱾ ᱟᱨ ᱱᱮᱛᱟᱨ ᱠᱚ ᱠᱩᱲᱤ ᱜᱤᱫᱽᱨᱟᱹ ᱫᱚ ᱮᱢᱚᱱ ᱠᱚ ᱛᱳᱭᱨᱤᱜ ᱠᱟᱱᱟ, ᱟᱹᱰᱤ ᱵᱟᱹᱲᱛᱤ ᱠᱚ ᱵᱟᱹᱲᱤᱡᱚᱜ ᱠᱟᱱᱟ᱾ ᱯᱟᱹᱜᱽᱞᱤ ᱠᱩᱲᱤ, ᱟᱢ ᱧᱮᱞ ᱠᱟᱛᱮ ᱜᱮ ᱵᱮᱥᱤ ᱠᱩᱲᱤ ᱠᱚᱠᱚ ᱵᱟᱹᱲᱤᱡᱚᱜ ᱠᱟᱱᱟ᱾ ᱥᱩᱫᱷᱨᱟᱹᱜ ᱢᱮ ᱚᱠᱛᱚ ᱛᱟᱦᱮᱱ ᱛᱮ᱾ ᱟᱢ ᱢᱤᱫᱴᱮᱱ ᱨᱳᱥᱴᱟᱨ ᱠᱩᱲᱤ ᱦᱚᱯᱚᱱᱮ ᱛᱟᱦᱮᱸ ᱠᱟᱱᱟ, ᱩᱱᱤ ᱛᱚ ᱵᱷᱟᱞᱮ ᱵᱷᱟᱵᱽ ᱛᱮᱜᱮ ᱨᱳᱥᱴᱮᱫ ᱠᱚ ᱛᱟᱦᱮᱸᱫ ᱦᱚᱲ ᱠᱚ᱾ ᱛᱟᱦᱞᱮ ᱟᱢ ᱞᱮᱠᱟ ᱚᱠᱚᱭ ᱢᱮᱱᱟᱜ ᱠᱚᱣᱟ ᱚᱱᱠᱟ ᱞᱮᱠᱟ ᱠᱚ ᱨᱳᱥᱴᱮᱫ ᱠᱚᱣᱟ ᱩᱱᱟᱹᱜ ᱵᱟᱹᱲᱤᱡ ᱵᱷᱟᱥᱟᱛᱮ? ᱚᱱᱠᱟ ᱞᱮᱠᱟᱱ ᱠᱩᱲᱤ ᱟᱨᱚ ᱢᱮᱱᱟᱜ ᱠᱚᱣᱟ ᱠᱤ? ᱵᱟᱹᱲᱤᱡ ᱨᱚᱲ ᱛᱮ ᱟᱢ ᱱᱚᱢᱵᱚᱨ 1 ᱨᱮᱝᱠ ᱨᱮ ᱪᱟᱞᱟᱜ ᱥᱟᱱᱟᱭᱮᱫ ᱢᱮᱭᱟ ᱥᱮ ᱪᱮᱫ? ᱜᱳᱞᱰ ᱢᱮᱰᱮᱞ ᱦᱟᱢᱮᱴ ᱥᱟᱱᱟᱭᱮᱫ ᱢᱮᱭᱟ ᱥᱮ ᱪᱮᱫ? ᱜᱳᱞᱰ ᱢᱮᱰᱮᱞ ᱪᱟᱹᱭᱛᱟᱢ? ᱵᱟᱹᱲᱤᱡ ᱨᱚᱲ ᱵᱚᱱᱫᱚᱭ ᱢᱮ᱾ ᱥᱟᱱᱟᱢ ᱫᱤᱥᱚᱢ ᱦᱚᱲ ᱠᱚᱜᱮ ᱞᱟᱹᱭ ᱛᱟᱵᱚᱱ ᱯᱮ, ᱦᱚᱸ ᱚᱱᱠᱟ ᱞᱮᱠᱟ ᱯᱟᱹᱜᱽᱞᱤ ᱠᱩᱲᱤ ᱡᱩᱫᱤ ᱨᱚᱲᱟᱭ, ᱥᱟᱶᱛᱟ ᱥᱚᱢᱟᱡᱽ ᱱᱟᱯᱟᱭᱚᱜᱼᱟ, ᱥᱩᱥᱟᱹᱨᱚᱜᱼᱟ, ᱥᱩᱫᱷᱟᱹᱨᱚᱜᱼᱟ? ᱛᱟᱦᱞᱮ ᱟᱢᱟᱜ ᱡᱟᱦᱟᱸ ᱛᱤᱱᱟᱹᱜ ᱵᱷᱟᱞᱮ ᱠᱟᱛᱷᱟ, ᱚᱱᱟ ᱠᱚᱦᱚᱸ ᱠᱟᱹᱢᱤ ᱨᱮ ᱵᱟᱝ ᱞᱟᱜᱟᱜ ᱛᱟᱢᱟ᱾ ᱪᱮᱫᱟᱜ ᱥᱮ ᱟᱢ ᱫᱚ ᱱᱚᱝᱠᱟ ᱞᱮᱠᱟᱢ ᱨᱚᱲᱟ, ᱵᱟᱹᱲᱤᱡ ᱮᱢ ᱨᱚᱲᱟ, ᱵᱟᱹᱲᱤᱡ ᱵᱟᱹᱲᱤᱡ ᱵᱷᱟᱥᱟᱛᱮ᱾ ᱚᱠᱚᱭ ᱮᱠᱥᱮᱯᱴ ᱛᱟᱢᱟ ᱟᱢᱟᱜ ᱠᱟᱛᱷᱟ? ᱦᱚᱲ ᱫᱚᱠᱚ ᱢᱮᱱ ᱜᱮᱭᱟ ᱡᱮ, "ᱦᱮᱸ, ᱴᱷᱤᱠᱮ ᱞᱟᱹᱭᱫᱟ, ᱴᱷᱤᱠᱮ ᱞᱟᱹᱭᱫᱟ", ᱠᱤᱱᱛᱩ ᱛᱟᱨ ᱢᱚᱫᱽᱫᱷᱮ ᱚᱠᱟᱨᱮ ᱴᱷᱤᱠᱚᱜ ᱠᱟᱱᱟ? ᱥᱟᱱᱟᱢ ᱫᱤᱥᱚᱢ ᱦᱚᱲ ᱠᱚ ᱞᱟᱹᱭ ᱛᱟᱵᱚᱱ ᱯᱮ, ᱱᱚᱣᱟ ᱠᱤ ᱴᱷᱤᱠᱮ ᱠᱚᱨᱟᱣ ᱮᱫᱟ ᱯᱟᱹᱜᱽᱞᱤ ᱠᱩᱲᱤ, ᱥᱮ ᱜᱟᱞᱟᱛ ᱮ ᱠᱟᱹᱢᱤᱭᱮᱫᱟ? ᱥᱟᱱᱟᱢ ᱦᱚᱲ ᱜᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱟᱹᱲᱛᱤ ᱤᱱᱟᱹᱜ ᱫᱷᱟᱹᱵᱤᱡ ᱛᱟᱦᱮᱸ ᱠᱟᱱᱟ᱾ ᱱᱚᱰᱮ ᱥᱩᱨ ᱧᱚᱜ ᱵᱟᱝ, ᱪᱚᱞᱚ ᱛᱟᱦᱚᱞᱮ ᱥᱟᱱᱟᱢ ᱴᱷᱮᱱ ᱥᱟᱨ ᱜᱚᱰ ᱡᱚᱦᱟᱨ᱾